ᱥᱟᱱᱟᱢ ᱠᱚᱜᱮ ᱡᱚᱦᱟᱨ᱾ ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱪᱮᱫᱚᱜᱼᱟ ᱪᱤᱠᱷᱱᱟᱹ ᱨᱮᱭᱟᱜ ᱧᱩᱛᱩᱢ ᱤᱝᱞᱤᱥ ᱟᱨ ᱥᱟᱱᱛᱟᱲ ᱛᱮ᱾ ᱟᱨ ᱱᱚᱣᱟ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱱᱳᱴᱤᱯᱷᱤᱠᱮᱥᱚᱱ ᱚᱱ ᱛᱚᱨᱟ ᱠᱟᱜ ᱯᱮ᱾ ᱱᱚᱝᱠᱟ ᱜᱮ ᱟᱨᱦᱚᱸ ᱱᱚᱣᱟ ᱪᱮᱱᱮᱞ ᱨᱮ ᱥᱮᱪᱮᱫ ᱨᱮᱭᱟᱜ ᱵᱷᱤᱰᱤᱭᱳ ᱦᱤᱡᱩᱜ ᱛᱟᱵᱚᱱᱟ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱯᱞᱟᱥ, ᱯᱞᱟᱥ ᱥᱮ ᱮᱰᱤᱥᱚᱱ ᱫᱚ ᱥᱟᱱᱛᱟᱲ ᱛᱮᱠᱚ ᱞᱟᱹᱭᱟ ᱥᱮᱞᱮᱫ᱾ ᱢᱟᱭᱱᱟᱥ, ᱢᱟᱭᱱᱟᱥ ᱫᱚ ᱥᱟᱱᱛᱟᱲ ᱛᱮᱠᱚ ᱞᱟᱹᱭᱟ ᱵᱷᱮᱜᱮᱫ᱾ ᱢᱟᱞᱴᱤᱯᱞᱤᱠᱮᱥᱚᱱ ᱫᱚ ᱥᱟᱱᱛᱟᱲ ᱛᱮᱠᱚ ᱞᱟᱹᱭᱟ ᱜᱟᱵᱟᱬ᱾ ᱰᱤᱵᱷᱟᱭᱤᱰ, ᱰᱤᱵᱷᱟᱭᱤᱰ ᱫᱚ ᱥᱟᱱᱛᱟᱲ ᱛᱮᱠᱚ ᱞᱟᱹᱭᱟ ᱦᱟᱴᱟᱬ᱾ ᱤᱠᱩᱭᱮᱞ, ᱤᱠᱩᱭᱮᱞ ᱫᱚ ᱥᱟᱱᱛᱟᱲ ᱛᱮᱠᱚ ᱞᱟᱹᱭᱟ ᱵᱟᱨᱟᱵᱟᱨᱤ᱾ ᱯᱟᱨᱥᱮᱱᱴᱮᱡᱽ, ᱯᱟᱨᱥᱮᱱᱴᱮᱡᱽ ᱫᱚ ᱥᱟᱱᱛᱟᱲ ᱛᱮᱠᱚ ᱞᱟᱹᱭᱟ ᱥᱟᱭᱠᱟᱨᱟ᱾ ᱜᱮᱴᱟᱨ ᱫᱮᱱ, ᱜᱮᱴᱟᱨ ᱫᱮᱱ ᱫᱚ ᱥᱟᱱᱛᱟᱲ ᱛᱮᱠᱚ ᱞᱟᱹᱭᱟ ᱢᱟᱱᱟᱨᱟᱝ᱾ ᱞᱮᱥ ᱫᱮᱱ, ᱞᱮᱥ ᱫᱮᱱ ᱫᱚ ᱥᱟᱱᱛᱟᱲ ᱛᱮᱠᱚ ᱞᱟᱹᱭᱟ ᱦᱩᱱᱩᱰᱤᱧ᱾ ᱵᱨᱮᱠᱮᱴ, ᱵᱨᱮᱠᱮᱴ ᱫᱚ ᱥᱟᱱᱛᱟᱲ ᱛᱮᱠᱚ ᱞᱟᱹᱭᱟ ᱦᱟᱹᱲᱩᱵ᱾ ᱠᱟᱨᱞᱤ ᱵᱨᱮᱠᱮᱴᱥ, ᱠᱟᱨᱞᱤ ᱵᱨᱮᱠᱮᱴᱥ ᱫᱚ ᱥᱟᱱᱛᱟᱲ ᱛᱮᱠᱚ ᱞᱟᱹᱭᱟ ᱜᱟᱹᱴ ᱦᱟᱹᱲᱩᱵ᱾ ᱥᱠᱚᱭᱟᱨ ᱵᱨᱮᱠᱮᱴᱥ, ᱥᱠᱚᱭᱟᱨ ᱵᱨᱮᱠᱮᱴᱥ ᱫᱚ ᱥᱟᱱᱛᱟᱲ ᱛᱮᱠᱚ ᱞᱟᱹᱭᱟ ᱠᱟᱲᱵᱩᱝ ᱦᱟᱹᱲᱩᱵ᱾ ᱰᱮᱥ, ᱰᱮᱥ ᱫᱚ ᱥᱟᱱᱛᱟᱲ ᱛᱮᱠᱚ ᱞᱟᱹᱭᱟ ᱯᱷᱟᱨᱠᱟ᱾ ᱠᱚᱢᱟ, ᱠᱚᱢᱟ ᱫᱚ ᱥᱟᱱᱛᱟᱲ ᱛᱮᱠᱚ ᱞᱟᱹᱭᱟ ᱠᱮᱪᱮᱫ᱾ ᱥᱮᱢᱤᱠᱚᱞᱚᱱ, ᱥᱮᱢᱤᱠᱚᱞᱚᱱ ᱫᱚ ᱥᱟᱱᱛᱟᱲ ᱛᱮᱠᱚ ᱞᱟᱹᱭᱟ ᱛᱚᱯᱟᱜ᱾ ᱯᱷᱩᱞ ᱥᱴᱚᱯ, ᱯᱷᱩᱞ ᱥᱴᱚᱯ ᱫᱚ ᱥᱟᱱᱛᱟᱲ ᱛᱮᱠᱚ ᱞᱟᱹᱭᱟ ᱢᱩᱪᱟᱹᱫ᱾ ᱠᱳᱴᱮᱥᱚᱱ, ᱠᱳᱴᱮᱥᱚᱱ ᱫᱚ ᱥᱟᱱᱛᱟᱲ ᱛᱮᱠᱚ ᱞᱟᱹᱭᱟ ᱛᱮᱛᱮᱫ᱾ ᱮᱠᱥᱠᱞᱮᱢᱮᱥᱚᱱ, ᱮᱠᱥᱠᱞᱮᱢᱮᱥᱚᱱ ᱫᱚ ᱥᱟᱱᱛᱟᱲ ᱛᱮᱠᱚ ᱞᱟᱹᱭᱟ ᱦᱟᱦᱟᱲᱟ᱾ ᱠᱚᱭᱮᱥᱪᱮᱱ ᱢᱟᱨᱠ, ᱠᱚᱭᱮᱥᱪᱮᱱ ᱢᱟᱨᱠ ᱫᱚ ᱥᱟᱱᱛᱟᱲ ᱛᱮᱠᱚ ᱞᱟᱹᱭᱟ ᱠᱩᱠᱞᱤ᱾